ᱥᱟᱱᱟᱢ ᱠᱚᱜᱮ ᱡᱚᱦᱟᱨ ᱥᱟᱶᱛᱮ ᱥᱟᱹᱜᱩᱱ ᱥᱮᱛᱟᱜ᱾ ᱤᱧ ᱱᱚᱱᱫᱤᱛᱟ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱲᱟ ᱠᱷᱚᱵᱚᱨ ᱟᱠᱷᱲᱟ ᱛᱮᱧ ᱥᱟᱹᱜᱩᱱ ᱫᱟᱨᱟᱢᱮᱫ ᱯᱮᱭᱟ᱾ ᱯᱩᱭᱞᱩ ᱨᱮᱵᱚᱱ ᱧᱮᱞᱟ ᱯᱷᱮᱰᱟᱛ ᱠᱷᱚᱵᱚᱨ᱾ ᱵᱟᱨᱟᱱᱟᱥᱤ ᱤᱫᱤ ᱠᱟᱛᱮ ᱯᱤᱮᱢ ᱢᱳᱫᱤᱭᱟᱜ ᱡᱚᱛᱚ ᱠᱷᱚᱱ ᱢᱟᱨᱟᱝ ᱥᱚᱝᱠᱚᱞᱯ ᱯᱩᱨᱟᱹᱣ ᱮᱱᱟ᱾ ᱛᱤᱦᱤᱧ ᱠᱟᱥᱤ ᱵᱤᱥᱣᱚᱱᱟᱛᱷ ᱠᱚᱨᱤᱰᱚᱨ ᱩᱰᱷᱟᱹᱣ ᱥᱟᱹᱜᱩᱱ ᱦᱩᱭᱩᱜᱼᱟ᱾ ᱳᱰᱤᱥᱟ ᱨᱮ ᱢᱤᱫ ᱢᱟᱣᱵᱟᱫᱤ ᱛᱤᱨᱞᱟᱹ ᱚ ᱠᱳᱨᱟᱯᱩᱴ ᱡᱮᱞᱟ ᱨᱤᱱ ᱢᱤᱫ ᱰᱤᱡᱤᱯᱤ ᱟᱵᱷᱭᱟ ᱥᱟᱢᱟᱝ ᱨᱮ ᱱᱤᱡᱮ ᱛᱮᱜᱮ ᱥᱟᱨᱮᱱᱰᱟᱨ ᱟᱠᱟᱱᱟᱭ᱾ ᱦᱟᱭᱫᱨᱟᱵᱟᱫᱽ ᱨᱮᱱ ᱢᱤᱫ ᱡᱩᱣᱟᱹᱱ ᱠᱚᱲᱟ ᱟᱹᱰᱤ ᱜᱟᱱ ᱦᱚᱲᱟᱜ ᱯᱨᱮᱨᱱᱟ ᱵᱮᱱᱟᱣ ᱟᱠᱟᱱᱟᱭ᱾ ᱡᱩᱣᱟᱹᱱ ᱠᱚᱲᱟᱣᱟᱜ ᱩᱢᱮᱨ 28 ᱥᱮᱨᱢᱟ᱾ ᱫᱤᱥᱚᱢ ᱥᱟᱶ ᱥᱟᱶᱛᱮ ᱱᱤᱛᱚᱜ ᱯᱚᱱᱚᱛ ᱠᱚᱨᱮ ᱦᱚᱸ ᱥᱮᱴᱮᱨᱚᱜ ᱠᱟᱱᱟ ᱳᱢᱤᱠᱨᱚᱱ ᱵᱷᱮᱨᱤᱭᱮᱱᱴ᱾ ᱫᱤᱥᱚᱢ ᱨᱮ ᱜᱚᱴ ᱞᱮᱠᱷᱟ ᱨᱮ ᱡᱟᱦᱟᱸ ᱫᱚ 38 ᱜᱚᱴᱟᱝ ᱦᱚᱲ ᱠᱚ ᱥᱤᱵᱚᱲ ᱦᱚᱪᱚ ᱟᱠᱟᱱᱟ᱾ ᱠᱚᱨᱱᱟᱴᱚᱠᱟ ᱨᱮ ᱨᱟᱭᱤᱴ ᱣᱤᱝᱥ ᱜᱨᱩᱯ ᱤᱥᱟᱹᱭ ᱠᱚᱣᱟᱜ ᱫᱷᱚᱨᱚᱢ ᱯᱩᱛᱷᱤ ᱠᱚ ᱡᱮᱨᱮᱫ ᱟᱠᱟᱫᱟ᱾ ᱱᱚᱝᱠᱟᱱ ᱜᱷᱚᱴᱚᱱ ᱢᱤᱫ ᱫᱷᱟᱣ ᱫᱚ ᱵᱟᱝᱟ, 38 ᱫᱷᱟᱣ ᱦᱩᱭ ᱟᱠᱟᱱᱟ᱾ ᱣᱮᱥᱴ ᱵᱮᱝᱜᱚᱞ ᱯᱚᱱᱚᱛ ᱨᱮᱱᱟᱜ ᱢᱟᱞᱫᱟ ᱨᱮ ᱩᱛᱛᱚᱨ ᱵᱚᱝᱜᱚ ᱥᱟᱱᱛᱟᱲ ᱡᱮᱜᱮᱛ ᱵᱤᱨᱫᱟᱹᱜᱟᱲ ᱪᱟᱸᱜᱟ ᱩᱰᱷᱟᱹᱣ ᱥᱟᱹᱜᱩᱱ ᱦᱩᱭ ᱮᱱᱟ᱾ ᱤᱱᱰᱤᱭᱟ ᱨᱤᱱᱤᱡ ᱦᱟᱨᱱᱟᱡᱽ ᱠᱚᱨ ᱥᱟᱱᱫᱷᱩ ᱱᱟᱣᱟ ᱢᱤᱥ ᱤᱭᱩᱱᱤᱵᱷᱟᱨᱥ ᱵᱮᱱᱟᱣ ᱮᱱᱟᱭ 70 ᱟᱱᱟᱜ ᱦᱮᱯᱨᱟᱣ ᱨᱮ᱾ Headline sponsored by Nature Pure, 100% natural, 100% healthy.